ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱹᱰᱤ ᱫᱩᱠ ᱵᱮᱣᱨᱟ ᱟᱹᱜᱩ ᱠᱟᱛᱮ ᱥᱮᱴᱮᱨ ᱦᱩᱭᱱᱟ᱾ ᱦᱳᱭ᱾ ᱛᱚ ᱥᱟᱱᱟᱢ ᱠᱚᱫᱚ ᱦᱟᱸᱜ ᱱᱚᱣᱟ ᱜᱷᱚᱴᱚᱱᱟ ᱫᱚ ᱵᱟᱝ ᱵᱚᱱ ᱵᱟᱲᱟᱭᱟ᱾ ᱩᱲᱤᱥᱥᱟ ᱯᱚᱱᱚᱛ ᱨᱮᱱᱟᱜ ᱜᱷᱚᱴᱚᱱᱟ ᱠᱟᱱᱟ ᱦᱟᱸᱜ, ᱵᱮᱝᱜᱚᱞ ᱥᱮᱫ ᱟᱨ ᱵᱟᱝ ᱡᱷᱟᱲᱠᱷᱚᱸᱰ ᱥᱮᱫ ᱟᱨ ᱵᱟᱝ ᱟᱥᱟᱢ, ᱱᱮᱯᱟᱞ, ᱵᱤᱦᱟᱨ ᱥᱮᱫ ᱚᱱᱛᱮᱱ ᱠᱚ ᱦᱚᱲ ᱫᱚ ᱦᱟᱸᱜ ᱩᱱᱟᱹᱜ ᱫᱚ ᱵᱟᱝ ᱵᱚᱱ ᱵᱟᱲᱟᱭᱟ᱾ ᱮᱱᱛᱮ ᱨᱮᱦᱚᱸ ᱞᱮ ᱞᱟᱹᱭ ᱥᱚᱫᱚᱨᱮᱜᱼᱟ ᱪᱮᱫ ᱫᱩᱠ ᱵᱮᱣᱨᱟ ᱟᱨ ᱱᱚᱝᱠᱟ ᱜᱷᱚᱴᱚᱱᱟ ᱟᱜᱟᱢ ᱫᱤᱱ ᱨᱮ ᱟᱞᱚ ᱦᱩᱭᱩᱜ ᱢᱟ᱾ ᱠᱤᱪᱷᱩ ᱜᱟᱱ ᱦᱚᱲᱟᱜ ᱦᱚᱸ ᱮᱴᱠᱮᱴᱚᱬᱮ ᱛᱟᱦᱮᱱ ᱠᱟᱱ ᱠᱷᱟᱹᱛᱤᱨ ᱱᱚᱝᱠᱟ ᱜᱷᱚᱴᱚᱱᱟ ᱠᱚ ᱦᱩᱭᱩᱜ ᱠᱟᱱᱟ᱾ ᱛᱚ ᱴᱷᱤᱠ ᱜᱮᱭᱟ, ᱚᱱᱟ ᱢᱟ ᱦᱟᱸᱜ ᱵᱚᱱ ᱞᱟᱹᱭ ᱥᱚᱫᱚᱨ ᱜᱮᱭᱟ᱾ ᱛᱚ ᱟᱨ ᱢᱤᱫ ᱠᱟᱛᱷᱟ, ᱟᱞᱮᱭᱟᱜ ᱦᱟᱞᱚᱛ ᱛᱮᱦᱮᱧ ᱴᱷᱤᱠ ᱵᱟᱹᱱᱩᱜ ᱠᱟᱜᱼᱟ᱾ ᱛᱚ ᱢᱟᱫᱟᱜ ᱟᱠᱟᱱᱟᱞᱮ ᱡᱷᱚᱛᱚ ᱜᱮ᱾ ᱱᱚᱜᱼᱚᱭ 7 ᱫᱤᱱ ᱜᱟᱱ ᱦᱩᱭᱱᱟ ᱩᱲᱤᱥᱥᱟ ᱨᱮᱫᱚ ᱦᱟᱸᱜ, ᱱᱚᱜᱼᱚᱭ ᱡᱮ ᱮᱱᱵᱷᱟᱨᱢᱮᱱᱴ ᱢᱮᱱᱟᱜ ᱠᱟᱜᱼᱟ, ᱯᱩᱨᱟᱹ ᱰᱚᱞ ᱨᱮ ᱢᱮᱱᱟᱜ ᱠᱟᱜᱼᱟ᱾ ᱟᱹᱰᱤ ᱤᱭᱟᱹ ᱜᱮᱭᱟ, ᱢᱟᱱᱮ ᱠᱩᱦᱲᱟᱹ ᱯᱟᱜᱽ ᱫᱤᱱ ᱜᱮ ᱦᱮᱱᱟᱜ ᱠᱟᱜᱼᱟ᱾ ᱫᱤᱱ ᱜᱮ ᱠᱩᱦᱲᱟᱹᱭᱮᱜᱼᱟᱭ, ᱟᱹᱰᱤ ᱡᱳᱨᱥᱳᱨᱮ ᱠᱩᱦᱲᱟᱹᱭᱮᱜᱼᱟᱭ᱾ ᱛᱚ ᱚᱱᱟ ᱠᱷᱟᱹᱛᱤᱨ ᱥᱤᱛᱩᱝ ᱜᱮ ᱢᱟᱱᱮ ᱵᱟᱝ ᱧᱟᱢᱚᱜ ᱠᱟᱱᱟ᱾ ᱥᱤᱛᱩᱝ ᱯᱟᱱᱛᱮ ᱵᱟᱠᱷᱨᱟ ᱜᱚᱴᱟ ᱞᱮ ᱫᱷᱟᱣᱲᱟ ᱫᱷᱟᱣᱲᱤᱜ ᱠᱟᱱᱟ ᱛᱤᱠᱤᱱ ᱫᱷᱟᱹᱵᱤᱡ, ᱮᱱᱛᱮ ᱨᱮᱦᱚᱸ ᱥᱤᱛᱩᱝ ᱜᱮ ᱵᱟᱞᱮ ᱧᱟᱢ ᱫᱟᱲᱮᱭᱟᱜ ᱠᱟᱱᱟ᱾ ᱚᱱᱟ ᱠᱷᱟᱹᱛᱤᱨ ᱟᱫᱚ ᱢᱟᱫᱟᱜ ᱨᱩᱣᱟᱹ ᱡᱷᱚᱛᱚ ᱦᱚᱲ ᱧᱟᱢ ᱪᱟᱵᱟ ᱠᱟᱜ ᱞᱮᱭᱟ, ᱛᱷᱚᱸᱰᱟ ᱪᱟᱵᱟ ᱟᱠᱟᱱᱟᱞᱮ᱾ ᱤᱧ ᱦᱚᱸᱧ ᱢᱟᱫᱟᱜ ᱠᱟᱱᱟ, ᱵᱤᱴᱤ ᱦᱚᱸᱭ ᱢᱟᱫᱟᱜ ᱠᱟᱱᱟ, ᱵᱤᱴᱤ ᱟᱭᱳ ᱦᱚᱸ, ᱡᱷᱚᱛᱚ ᱜᱮᱞᱮ ᱢᱟᱫᱟᱜ ᱠᱟᱱᱟ᱾ ᱛᱚ ᱱᱚᱣᱟ ᱫᱚ ᱦᱟᱸᱜ ᱟᱞᱮᱭᱟᱜ ᱦᱟᱞᱚᱛ ᱟᱹᱰᱤ ᱠᱷᱟᱨᱟᱯ ᱨᱮ ᱢᱮᱱᱟᱜᱼᱟ᱾ ᱮᱱᱛᱮ ᱨᱮᱦᱚᱸ ᱱᱚᱣᱟ ᱵᱷᱤᱰᱤᱭᱳ ᱦᱟᱸᱜ ᱵᱮᱱᱟᱣ ᱦᱩᱭᱩᱜ ᱠᱟᱱᱟ ᱱᱚᱣᱟ ᱠᱷᱟᱹᱛᱤᱨ, ᱡᱟᱦᱟᱸ ᱫᱩᱠ ᱵᱮᱣᱨᱟ ᱞᱮ ᱞᱟᱹᱭᱮᱜᱼᱟ, ᱮᱴᱠᱮᱴᱚᱬᱮ, ᱚᱱᱟ ᱫᱚ ᱦᱩᱭᱩᱜ ᱠᱟᱱᱟ ᱦᱚᱞᱟᱱᱟᱜ ᱜᱷᱚᱴᱚᱱᱟ ᱠᱟᱱᱟ, ᱛᱮᱦᱮᱧ ᱫᱚ ᱵᱟᱝᱟ᱾ ᱦᱚᱞᱟᱱᱟᱜ ᱜᱷᱚᱴᱚᱱᱟ ᱠᱟᱱᱟ, ᱦᱚᱞᱟ ᱤᱱᱟᱹ 8ᱴᱟ 9ᱴᱟ ᱠᱚᱥᱮᱫ ᱨᱮᱱᱟᱜ ᱜᱷᱚᱴᱚᱱᱟ ᱠᱟᱱᱟ᱾ ᱡᱟᱭᱦᱳᱠ, ᱥᱮᱛᱟᱜ ᱵᱮᱲᱟ ᱨᱮᱱᱟᱜ ᱜᱷᱚᱴᱚᱱᱟ ᱠᱟᱱᱟ᱾ ᱢᱤᱫᱴᱮᱱ ᱡᱟᱛᱨᱟ ᱯᱟᱨᱴᱤ ᱴᱨᱟᱠ ᱮᱠᱥᱤᱰᱮᱱᱴ ᱮᱱᱟ᱾ ᱢᱤᱫᱴᱮᱱ ᱡᱟᱛᱨᱟ party truck, opera truck accident ᱮᱱᱟ᱾ ᱟᱨ ᱮᱠᱥᱤᱰᱮᱱᱴ ᱢᱟ ᱚᱱᱠᱟ ᱟᱹᱰᱤ ᱜᱟᱱ ᱦᱩᱭᱩᱜ ᱠᱟᱱᱟ᱾ ᱪᱮᱫ ᱠᱷᱟᱹᱛᱤᱨ ᱱᱚᱣᱟ ᱜᱷᱚᱴᱚᱱᱟ ᱫᱚ ᱞᱟᱹᱭ ᱦᱩᱭᱩᱜ ᱠᱟᱱᱟ? ᱪᱮᱫᱟᱜ ᱥᱮ ᱡᱟᱛᱨᱟ ᱯᱟᱨᱴᱤ ᱨᱮᱱ ᱦᱚᱲ ᱠᱚ ᱜᱚᱡ ᱮᱱᱟ᱾ ᱟᱹᱰᱤ ᱫᱩᱠ ᱨᱮᱱᱟᱜ ᱠᱷᱚᱵᱚᱨ ᱱᱚᱣᱟ ᱜᱮ ᱩᱲᱤᱥᱥᱟ ᱯᱚᱱᱚᱛ ᱨᱮ᱾ ᱟᱨ ᱚᱠᱟᱨᱮ ᱱᱚᱣᱟ ᱜᱷᱚᱴᱚᱱᱟ ᱜᱷᱚᱴᱟᱣ ᱠᱟᱱᱟ, ᱚᱱᱟ ᱦᱚᱨ ᱛᱮᱫᱚ ᱟᱭᱢᱟ ᱫᱷᱟᱣ, ᱢᱟᱱᱮ ᱟᱹᱰᱤ ᱫᱷᱟᱣ ᱟᱹᱞᱤᱧ ᱫᱚᱞᱤᱧ ᱪᱟᱞᱟᱣ ᱠᱟᱱᱟᱞᱤᱧ, ᱦᱮᱡ ᱟᱠᱟᱱᱟᱞᱤᱧ ᱨᱤᱥᱮᱱᱴᱞᱤ ᱜᱮ᱾ ᱚᱱᱟ ᱡᱟᱭᱜᱟ ᱫᱚ ᱦᱩᱭᱩᱜ ᱠᱟᱱᱟ ᱫᱩᱣᱟᱨᱮᱥᱩᱱᱤ ᱜᱷᱟᱹᱴᱤ, ᱢᱮᱱᱫᱚ ᱵᱟᱝᱨᱤᱯᱩᱥᱤ ᱜᱷᱟᱹᱴᱤ, ᱟᱞᱮ ᱡᱟᱦᱟᱸ ᱵᱟᱵᱚᱱ ᱜᱷᱟᱹᱴᱤ ᱞᱮ ᱢᱮᱛᱟᱜ ᱠᱟᱱᱟ᱾ ᱵᱟᱵᱚᱱ ᱜᱷᱟᱹᱴᱤ ᱢᱮᱱᱛᱮ ᱡᱷᱚᱛᱚ ᱦᱚᱲ ᱞᱮ ᱵᱟᱲᱟᱭᱟ ᱵᱷᱚᱸᱡᱽ ᱫᱤᱥᱚᱢ ᱨᱮᱱ ᱫᱚ᱾ ᱢᱚᱭᱩᱨᱵᱷᱚᱸᱡᱽ ᱨᱮᱱᱟᱜ ᱵᱟᱵᱚᱱ ᱜᱷᱟᱹᱴᱤ, ᱡᱟᱦᱟᱸ ᱫᱩᱣᱟᱨᱮᱥᱩᱱᱤ ᱜᱷᱟᱹᱴᱤ, ᱛᱚ ᱚᱸᱰᱮ ᱫᱷᱟᱹᱣᱲᱤ ᱜᱚᱬᱚᱱᱟᱴᱭᱚ, ᱱᱚᱣᱟ ᱫᱚ ᱦᱟᱸᱜ ᱫᱤᱠᱩ ᱡᱟᱛᱨᱟ ᱯᱟᱹᱴᱤ ᱠᱟᱱᱟ᱾ ᱫᱷᱟᱹᱣᱲᱤ ᱜᱚᱬᱚᱱᱟᱴᱭᱚ ᱫᱤᱠᱩ ᱡᱟᱛᱨᱟ ᱯᱟᱹᱴᱤ ᱨᱮᱱᱟᱜ, ᱢᱟᱱᱮ ᱡᱟᱛᱨᱟ ᱯᱟᱹᱴᱤ ᱴᱨᱟᱠ ᱡᱟᱦᱟᱸ ᱡᱤᱱᱤᱥ ᱯᱚᱛᱚᱨ ᱞᱳᱰ ᱠᱚᱜᱼᱟ, ᱵᱚᱥ ᱢᱟ ᱦᱟᱸᱜ ᱢᱟᱲᱟᱝ ᱢᱟᱲᱟᱝ ᱛᱮ ᱪᱟᱞᱟᱜᱼᱟ, ᱤᱱᱟᱹ ᱛᱟᱭᱚᱢ ᱡᱟᱛᱨᱟ ᱯᱟᱹᱴᱤ ᱴᱨᱟᱠ, ᱛᱟᱭᱚᱢ ᱛᱟᱭᱚᱢ ᱛᱮ ᱡᱟᱛᱨᱟ ᱯᱟᱹᱴᱤ ᱴᱨᱟᱠ᱾ ᱛᱚ ᱚᱱᱟ ᱴᱨᱟᱠ ᱜᱮ ᱜᱷᱚᱞᱴᱟᱭᱮᱱᱟ᱾ ᱟᱪᱪᱷᱟ, ᱚᱱᱟ ᱵᱚᱥ ᱫᱚ ᱦᱟᱸᱜ ᱢᱟᱲᱟᱝ ᱫᱚ ᱤᱧ ᱫᱩᱧ ᱧᱟᱢ ᱠᱟᱜᱼᱟ ᱱᱚᱛᱮ ᱟᱞᱮ ᱮᱨᱤᱭᱟ ᱨᱮ᱾ ᱟᱞᱮ ᱮᱨᱤᱭᱟ ᱢᱮᱱ ᱫᱚ ᱦᱟᱸᱜ, ᱪᱮᱫ ᱵᱤᱴᱤ? ᱪᱮᱫ ᱯᱟᱲᱦᱟᱜ ᱞᱟᱹᱜᱤᱫ ᱥᱮ ᱪᱮᱫ? ᱟᱞᱮ ᱮᱨᱤᱭᱟ ᱢᱮᱱ ᱫᱚ ᱦᱟᱸᱜ ᱨᱟᱥᱜᱳᱵᱤᱱᱫᱯᱩᱨ ᱮᱨᱤᱭᱟ ᱨᱮ ᱚᱱᱟ ᱵᱚᱥ ᱫᱚ, ᱡᱟᱛᱨᱟ ᱯᱟᱹᱴᱤ ᱵᱚᱥ ᱫᱚᱧ ᱧᱟᱢ ᱞᱮᱜᱼᱟ᱾ ᱪᱮᱫᱟᱜ ᱥᱮ ᱟᱞᱮ ᱮᱨᱤᱭᱟ ᱨᱮᱜᱮ ᱡᱟᱛᱨᱟ ᱛᱟᱦᱮᱸ ᱠᱟᱱᱟ, ᱢᱟᱱᱮ ᱦᱟᱸᱜ ᱤᱱ ᱦᱤᱞᱳᱜ, ᱢᱟᱱᱮ ᱡᱟᱦᱟᱸ ᱛᱤᱥ ᱮᱠᱥᱤᱰᱮᱱᱴ ᱮᱱᱟ, ᱤᱱ ᱦᱤᱞᱳᱜ ᱫᱚ ᱦᱟᱸᱜ, ᱦᱚᱞᱟᱱᱚᱜ ᱫᱚ ᱟᱞᱮ ᱮᱨᱤᱭᱟ ᱨᱮ ᱡᱟᱛᱨᱟ ᱛᱟᱦᱮᱸ ᱠᱟᱱᱟ᱾ ᱛᱚ ᱚᱱᱟ ᱠᱷᱟᱹᱛᱤᱨ ᱚᱱᱟ ᱵᱚᱥ ᱫᱚ ᱦᱟᱸᱜ ᱥᱮᱴᱮᱨ ᱵᱚᱨᱟᱛ ᱞᱮᱱᱟ, ᱤᱧᱤᱧ ᱧᱟᱢ ᱞᱮᱜᱼᱟ᱾ ᱢᱮᱱᱠᱷᱟᱱ ᱠᱤᱪᱷᱩ ᱚᱠᱛᱚ ᱯᱚᱨᱮ ᱜᱮ ᱠᱷᱚᱵᱚᱨ ᱧᱟᱢ ᱮᱱᱟ, ᱴᱨᱟᱠ ᱞᱟᱹᱣᱴᱟᱹᱣ ᱟᱠᱟᱱᱟ, ᱡᱟᱛᱨᱟ ᱯᱟᱹᱴᱤ ᱵᱟᱭ ᱦᱩᱭᱩᱜᱼᱟ, ᱢᱟᱱᱮ ᱡᱟᱛᱨᱟ ᱵᱟᱭ ᱦᱩᱭᱩᱜᱼᱟ, ᱠᱮᱱᱥᱮᱞ ᱮᱱᱟ᱾ ᱟᱫᱚ ᱟᱥᱟ ᱦᱚᱸ ᱛᱟᱦᱮᱸ ᱠᱟᱱᱟ ᱡᱟᱛᱨᱟ ᱧᱮᱞ ᱠᱚ ᱪᱟᱞᱟᱣ ᱦᱩᱭ ᱠᱚᱜᱼᱟ, ᱢᱮᱱᱠᱷᱟᱱ ᱚᱱᱟ ᱢᱟ ᱫᱤᱠᱩ ᱡᱟᱛᱨᱟ ᱠᱚ ᱵᱷᱟᱹᱜᱤ ᱠᱚ ᱡᱟᱛᱨᱟ, ᱚᱸᱰᱮ ᱠᱷᱚᱡ ᱦᱚᱸ ᱠᱤᱪᱷᱤ ᱵᱟᱲᱟᱭ ᱵᱟᱠᱷᱨᱟ, ᱪᱮᱫᱚᱜ ᱨᱮᱱᱟᱜ ᱡᱤᱱᱤᱥ ᱧᱟᱢᱚᱜ ᱜᱮᱭᱟ᱾ ᱟᱫᱚ ᱟᱵᱚ ᱢᱟ ᱚᱱᱟ ᱠᱚ ᱠᱤᱪᱷᱤ ᱧᱮᱞ ᱞᱮᱠᱷᱟᱱ ᱠᱤᱪᱷᱤ ᱵᱚᱱ ᱪᱮᱫ ᱫᱟᱲᱮᱭᱟᱜᱼᱟ, ᱤᱱᱟᱹᱠᱷᱟᱱ ᱟᱯᱱᱟᱨᱟᱜ ᱠᱟᱹᱢᱤ ᱨᱮ ᱞᱟᱜᱟᱜᱼᱟ᱾ ᱛᱚ ᱚᱱᱟ ᱠᱷᱟᱹᱛᱤᱨ ᱦᱟᱸᱜ ᱟᱥᱟ, ᱢᱮᱱᱠᱷᱟᱱ ᱛᱟᱭᱚᱢ ᱛᱮ ᱠᱷᱚᱵᱚᱨ ᱵᱟᱲᱟᱭᱮᱱᱟ ᱡᱮ ᱚᱱᱟ ᱮᱠᱥᱤᱰᱮᱱᱴ ᱟᱠᱟᱱᱟ᱾ ᱛᱚ ᱮᱠᱥᱤᱰᱮᱱᱴ, ᱚᱱᱟ ᱜᱷᱟᱹᱴᱤ ᱨᱮ ᱪᱤᱠᱟᱹᱛᱮ ᱮᱠᱥᱤᱰᱮᱱᱴ ᱮᱱᱟ, ᱱᱚᱣᱟ ᱠᱟᱨᱚᱱ ᱜᱮ ᱦᱟᱸᱜ ᱠᱤᱪᱷᱩ ᱜᱟᱱ ᱠᱟᱛᱷᱟ ᱞᱤᱧ ᱞᱟᱹᱭ ᱥᱚᱫᱚᱨᱟ᱾ ᱛᱚ ᱚᱱᱟ ᱜᱷᱟᱹᱴᱤ ᱛᱮ ᱯᱟᱨᱚᱢᱚᱜ ᱚᱠᱛᱚ ᱟᱹᱰᱤ ᱜᱟᱱ ᱡᱤᱱᱤᱥ ᱤᱧ ᱢᱟᱨᱠ ᱠᱟᱜᱼᱟ᱾ ᱪᱟᱞᱟᱜ ᱡᱚᱠᱷᱚᱡ ᱤᱧ ᱢᱟᱨᱠ ᱠᱟᱜᱼᱟ, ᱨᱩᱣᱟᱹᱲ ᱡᱚᱠᱷᱚᱡ ᱦᱚᱸᱧ ᱢᱟᱨᱠ ᱠᱟᱜᱼᱟ᱾ ᱫᱤᱱ ᱵᱮᱲᱟ ᱦᱚᱸᱧ ᱪᱟᱞᱟᱣ ᱟᱠᱟᱱᱟ ᱟᱹᱰᱤ ᱫᱷᱟᱣ, ᱟᱨ ᱫᱤᱱ ᱵᱮᱲᱟᱧ ᱨᱩᱣᱟᱹᱲ ᱟᱠᱟᱱᱟ ᱟᱹᱰᱤ ᱫᱷᱟᱣ, ᱧᱤᱫᱟᱹ ᱦᱚᱸᱧ ᱪᱟᱞᱟᱣ ᱟᱠᱟᱱᱟ, ᱧᱤᱫᱟᱹ ᱦᱚᱸᱧ ᱨᱩᱣᱟᱹᱲ ᱟᱠᱟᱱᱟ᱾ ᱪᱮᱫ ᱠᱷᱟᱹᱛᱤᱨ ᱢᱮᱱᱞᱤ ᱚᱸᱰᱮ ᱮᱠᱥᱤᱰᱮᱱᱴ ᱦᱩᱭᱩᱜ ᱠᱟᱱᱟ, ᱚᱱᱟ ᱠᱟᱨᱚᱱᱤᱧ ᱞᱟᱹᱭ ᱥᱚᱫᱚᱨ ᱟᱯᱮ ᱛᱟᱵᱚᱱᱟ᱾ ᱟᱜᱟᱢ ᱫᱤᱱ ᱨᱮ ᱱᱚᱝᱠᱟ ᱡᱩᱫᱤ ᱡᱟᱦᱟᱸᱭ ᱰᱨᱟᱭᱵᱷᱟᱨ ᱜᱚᱢᱠᱮ ᱠᱚᱯᱮ ᱪᱟᱹᱞᱩᱭᱮᱫ ᱛᱟᱵᱚᱱᱟ ᱜᱟᱹᱰᱤ ᱠᱚ, ᱚᱱᱟ ᱮᱴᱠᱮᱴᱚᱬᱮ ᱟᱞᱚ ᱦᱩᱭᱩᱜ ᱢᱟ᱾ ᱟᱫᱚ ᱥᱟᱵᱫᱷᱟᱱ ᱧᱚᱜ ᱛᱮ ᱪᱟᱹᱞᱩ ᱫᱚᱨᱠᱟᱨ᱾ ᱠᱷᱩᱵ ᱠᱚᱢ ᱮᱠᱥᱤᱰᱮᱱᱴ ᱦᱚᱲᱟᱜ ᱵᱷᱩᱞ ᱠᱷᱟᱹᱛᱤᱨ ᱦᱩᱭᱩᱜ ᱠᱟᱱᱟ, ᱟᱹᱰᱤ ᱜᱟᱱ ᱫᱚ ᱱᱤᱡᱮᱨᱟᱜ ᱵᱷᱩᱞ ᱠᱷᱟᱹᱛᱤᱨ ᱦᱩᱭᱩᱜ ᱠᱟᱱᱟ᱾ ᱦᱚᱲᱟᱜ ᱵᱷᱩᱞ ᱫᱚ ᱚᱱᱮ ᱦᱟᱸᱜ ᱛᱟᱭᱚᱢ ᱥᱮᱫ ᱚᱠᱚᱭ ᱛᱟᱹᱠᱤᱡ ᱜᱚᱫ ᱠᱟᱹᱧᱟᱭ, ᱠᱤ ᱴᱟᱴᱠᱟ ᱜᱮ, ᱢᱟᱱᱮ ᱚᱱᱮ ᱚᱱᱠᱟᱱᱟᱜ, ᱢᱟᱱᱮ ᱡᱟᱦᱟᱱᱤᱡ ᱮ ᱚᱰᱚᱠᱚᱜᱼᱟᱭ, ᱵᱟᱹᱧ ᱠᱚᱱᱴᱨᱳᱞ ᱫᱟᱲᱮᱭᱟᱜᱼᱟ, ᱚᱱᱮ ᱚᱱᱟ ᱫᱚ ᱜᱷᱟᱹᱴᱤ ᱦᱚᱨ ᱥᱮ, ᱜᱷᱟᱹᱴᱤ ᱦᱚᱨ ᱥᱮ᱾ ᱢᱟᱱᱮ ᱱᱚᱣᱟ ᱫᱚ ᱠᱤᱪᱷᱩ ᱜᱟᱱ ᱦᱟᱸᱜ ᱦᱚᱲᱟᱜ ᱵᱷᱩᱞ, ᱟᱨ ᱵᱟᱠᱷᱟᱡ ᱫᱚ ᱢᱮᱠᱥᱤᱢᱟᱢ ᱫᱚ ᱱᱤᱡᱮᱨᱟᱜ ᱵᱷᱩᱞ ᱫᱚ ᱪᱮᱫ? ᱮᱠ ᱨᱮ ᱦᱩᱭᱩᱜ ᱠᱟᱱᱟ ᱳᱵᱷᱟᱨ ᱥᱯᱤᱰ᱾ ᱳᱵᱷᱟᱨ ᱥᱯᱤᱰ ᱠᱷᱟᱹᱛᱤᱨ ᱟᱹᱰᱤ ᱜᱟᱱ ᱮᱠᱥᱤᱰᱮᱱᱴ ᱦᱩᱭᱩᱜ ᱠᱟᱱᱟ᱾ ᱳᱵᱷᱟᱨ ᱥᱯᱤᱰ ᱨᱮᱱᱟᱜ ᱠᱟᱨᱚᱱ ᱦᱩᱭᱩᱜ ᱠᱟᱱᱟ, ᱚᱱᱟ ᱫᱚ ᱜᱷᱟᱹᱴᱤ ᱦᱚᱨ, ᱟᱹᱰᱤ ᱜᱟᱱ ᱱᱚᱝᱠᱟ ᱴᱟᱨᱱᱤᱝ ᱢᱮᱱᱟᱜ ᱟᱠᱟᱫᱼᱟ᱾ ᱛᱚ ᱱᱚᱜᱼᱚᱭ ᱡᱮ ᱳᱵᱷᱟᱨ ᱥᱯᱤᱰ ᱛᱮᱵᱚᱱ ᱪᱟᱞᱟᱜ ᱫᱚ, ᱥᱯᱤᱰ ᱛᱮ ᱦᱟᱱᱛᱮ ᱠᱷᱚᱱ ᱟᱨ ᱢᱤᱫᱴᱟᱝ ᱡᱚᱠᱷᱚᱱ ᱜᱟᱹᱰᱤ ᱚᱱᱠᱟ ᱜᱮ ᱥᱯᱤᱰ ᱛᱮ ᱦᱤᱡᱩᱜᱼᱟ, ᱴᱟᱴᱠᱟ ᱵᱚᱱ ᱧᱮᱯᱮᱞᱟ, ᱡᱚᱠᱷᱚᱱ ᱵᱨᱮᱠ ᱵᱟᱵᱚᱱ ᱫᱟᱵᱟᱣ ᱫᱟᱲᱮᱭᱟᱜᱼᱟ, ᱴᱷᱚᱠᱚᱨ ᱜᱚᱫ ᱠᱟᱭᱟ ᱵᱚᱱ᱾ ᱚᱱᱠᱟ ᱟᱹᱰᱤ ᱜᱟᱱ ᱦᱩᱭ ᱟᱠᱟᱱᱟ᱾ ᱳᱵᱷᱟᱨ ᱥᱯᱤᱰ ᱢᱤᱫᱴᱟᱝ᱾ ᱚᱠᱟ ᱫᱷᱟᱨᱮ ᱛᱮ ᱪᱟᱞᱟᱜ ᱠᱟᱱᱟ ᱪᱤᱠᱟᱹ ᱵᱚ ᱵᱟᱰᱟᱭᱟ᱾ ᱟᱫᱚ ᱛᱟᱯᱚᱨᱮ ᱚᱸᱰᱮ ᱱᱚᱝᱠᱟ ᱠᱚ ᱪᱟᱹᱞᱩᱭᱟ, ᱢᱟᱱᱮ ᱥᱯᱤᱰ ᱛᱮ ᱡᱟᱦᱟᱸᱭ ᱠᱚᱠᱚ ᱦᱤᱡᱩᱜᱼᱟ, ᱢᱟᱱᱮ ᱯᱟᱨᱚᱢ ᱥᱟᱱᱟ ᱠᱚᱣᱟ ᱥᱟᱨᱟ ᱜᱷᱟᱹᱲᱤ᱾ ᱟᱨ ᱢᱤᱫᱴᱟᱝ ᱥᱮᱠᱮᱱᱰ ᱯᱨᱚᱵᱞᱮᱢ ᱦᱩᱭᱩᱜ ᱠᱟᱱᱟ, ᱚᱱᱟ ᱫᱚ ᱳᱵᱷᱟᱨᱴᱮᱠ, ᱡᱟᱦᱟᱸᱭ ᱵᱚᱱ ᱳᱵᱷᱟᱨᱴᱮᱠ ᱮᱫ ᱠᱚᱣᱟ, ᱳᱵᱷᱟᱨ ᱥᱯᱤᱰ ᱛᱮ ᱢᱟᱱᱮ ᱯᱟᱨᱚᱢ ᱥᱟᱱᱟᱭᱮᱫ ᱵᱚᱱᱟ, ᱳᱵᱷᱟᱨᱴᱮᱠ᱾ ᱧᱮᱞ ᱯᱮ, ᱚᱱᱟ ᱜᱷᱟᱹᱴᱤ ᱨᱮ ᱴᱟᱭᱢᱤᱝ ᱠᱚ ᱟᱹᱰᱤ ᱫᱷᱟᱣ ᱤᱧ ᱧᱮᱞ ᱠᱟᱜᱼᱟ, ᱤᱧ ᱢᱮᱠᱥᱤᱢᱟᱢ 10 ᱨᱩ 12 ᱢᱤᱱᱤᱴ ᱞᱟᱜᱟᱣ ᱤᱧᱟ᱾ 10 ᱨᱩ 12 ᱢᱤᱱᱤᱴ ᱛᱮᱜᱮ ᱤᱧ ᱫᱚ ᱚᱱᱟ ᱜᱷᱟᱹᱴᱤ ᱫᱚᱧ ᱠᱨᱚᱥ ᱮᱜᱼᱟ᱾ ᱡᱟᱦᱟᱸ ᱛᱤᱥ ᱜᱤᱧ ᱪᱟᱞᱟᱣ ᱟᱠᱟᱱᱟ 40 ᱥᱯᱤᱰ ᱛᱮ, 30 ᱥᱯᱤᱰ ᱛᱮ, ᱟᱨ ᱵᱟᱝ ᱦᱟᱨᱰᱞᱤ ᱤᱱᱟᱹ 45, ᱮᱱᱮ ᱤᱱᱠᱟᱹ ᱜᱮ, 45, ᱮᱱᱮ ᱤᱱᱟᱹ ᱥᱯᱤᱰ ᱛᱮᱜᱮ ᱤᱧ 10 ᱨᱩ 15 ᱢᱤᱱᱤᱴ ᱞᱟᱜᱟᱣ ᱤᱧᱟ ᱴᱟᱭᱤᱢ᱾ 10 ᱠᱷᱚᱡ 15 ᱢᱤᱱᱤᱴ ᱴᱟᱭᱤᱢ ᱫᱚ ᱟᱹᱰᱤ ᱢᱟᱨᱟᱝ ᱴᱟᱭᱤᱢ ᱫᱚ ᱵᱟᱝ ᱠᱟᱱᱟ᱾ ᱤᱱᱟᱹᱜ ᱴᱟᱭᱤᱢ ᱡᱩᱫᱤ ᱤᱧ ᱥᱞᱳ ᱥᱞᱳ ᱛᱤᱧ ᱪᱟᱞᱟᱜᱼᱟ, ᱜᱷᱟᱹᱴᱤᱧ ᱠᱨᱚᱥ ᱠᱮᱜᱼᱟ᱾ ᱤᱧ ᱪᱮᱫᱟᱜ 10-15 ᱢᱤᱱᱤᱴ ᱴᱟᱭᱤᱢ ᱵᱟᱧᱪᱟᱣ ᱠᱟᱛᱮ ᱤᱧ 5 ᱢᱤᱱᱤᱴ ᱨᱮ ᱠᱨᱚᱥ ᱥᱟᱱᱟᱧ ᱠᱟᱱᱟ ᱚᱱᱟ ᱜᱷᱟᱹᱴᱤ, ᱛᱟᱯᱚᱨᱮ ᱦᱟᱸᱜ ᱚᱠᱟᱨᱮ ᱪᱚᱝ ᱪᱮᱫ ᱠᱟᱹᱢᱤ ᱛᱟᱨ ᱢᱮᱱᱟᱜᱼᱟ, ᱟᱨ 10 ᱢᱤᱱᱤᱴ ᱵᱟᱹᱧ ᱛᱟᱺᱜᱤ ᱫᱟᱲᱮᱭᱟᱜᱼᱟ, ᱚᱱᱟ ᱵᱟᱠᱷᱨᱟ ᱤᱧᱟᱹᱜ ᱡᱤᱣᱤ ᱨᱤᱠᱥ ᱨᱮ ᱰᱟᱞᱟᱣ ᱠᱟᱛᱮ ᱤᱧ ᱚᱸᱰᱮᱧ ᱮᱠᱥᱤᱰᱮᱱᱴ ᱛᱤᱧ ᱜᱩᱡᱩᱜᱼᱟ, ᱥᱮ ᱵᱟᱝᱟ? ᱪᱮᱫᱟᱜ ᱚᱱᱠᱟ ᱵᱚᱱ ᱠᱟᱹᱢᱤᱭᱟ? ᱟᱵᱚ 10-15 ᱢᱤᱱᱤᱴ ᱥᱞᱳ ᱛᱮᱵᱚᱱ ᱪᱟᱞᱟᱜᱼᱟ, ᱮᱴᱠᱮᱴᱚᱬᱮ ᱵᱟᱹᱱᱩᱜᱼᱟ᱾ ᱡᱩᱫᱤ ᱡᱟᱦᱟᱸ ᱢᱟᱲᱟᱝ ᱯᱟᱨᱚᱢ ᱞᱮᱠᱷᱟᱱ ᱜᱷᱟᱹᱴᱤ ᱢᱟᱲᱟᱝ ᱢᱟᱲᱟᱝ ᱛᱮ ᱴᱨᱟᱠ ᱪᱟᱞᱟᱜ ᱠᱟᱱᱟ ᱠᱤ ᱢᱟᱲᱟᱝ ᱢᱟᱲᱟᱝ ᱛᱮ ᱵᱚᱥ ᱪᱟᱞᱟᱜ ᱠᱟᱱᱟ ᱠᱤ ᱠᱟᱨ ᱪᱟᱞᱟᱜ ᱠᱟᱱᱟ, ᱵᱟᱭᱤᱠ ᱪᱟᱞᱟᱜ ᱠᱟᱱᱟ, ᱡᱟᱦᱟᱱᱟᱜ ᱜᱮ, ᱤᱧ ᱡᱩᱫᱤ ᱴᱨᱟᱠ ᱤᱧ ᱪᱟᱹᱞᱩᱭᱮᱫᱼᱟ, ᱤᱧ ᱟᱨᱟᱢ ᱥᱮ ᱤᱧᱟᱹᱜ ᱞᱤᱢᱤᱴ ᱡᱟᱦᱟᱸ ᱢᱮᱱᱟᱜᱼᱟ ᱤᱱᱟᱹᱜ ᱛᱤᱧ ᱪᱟᱞᱟᱜᱼᱟ, ᱪᱮᱫ ᱦᱚᱸ ᱳᱵᱷᱟᱨᱴᱮᱠ ᱨᱮᱱᱟᱜ ᱵᱟᱹᱱᱩᱜᱼᱟ᱾ 10-15 ᱢᱤᱱᱤᱴ ᱛᱟᱺᱜᱤ ᱞᱮᱠᱷᱟᱱ ᱜᱮ ᱜᱷᱟᱹᱴᱤᱧ ᱠᱨᱚᱥᱟ, ᱟᱨᱟᱢ ᱥᱮᱧ ᱥᱮᱴᱮᱨᱚᱜᱼᱟ᱾ ᱚᱱᱠᱟ ᱠᱚ ᱪᱟᱞᱟᱜ ᱠᱟᱱᱟ ᱟᱹᱰᱤ ᱜᱟᱱ, ᱵᱟᱠᱚ ᱮᱠᱥᱤᱰᱮᱱᱴᱚᱜ ᱠᱟᱱᱟ᱾ ᱡᱟᱦᱟᱸᱭ ᱱᱩᱠᱩ ᱯᱟᱨᱚᱢ ᱥᱟᱱᱟ ᱠᱚᱣᱟ ᱞᱚᱜᱚᱱ, ᱦᱟᱯᱮ ᱞᱚᱜᱚᱱ ᱧᱚᱜ ᱛᱮ ᱤᱧᱤᱧ ᱯᱟᱨᱚᱢ ᱞᱮᱱ ᱜᱮ, ᱯᱟᱨᱚᱢ ᱞᱮᱠᱷᱟᱱ ᱢᱟᱲᱟᱝ ᱤᱧ ᱥᱮᱴᱮᱨᱚᱜᱼᱟ, ᱩᱱᱠᱩ ᱜᱮᱠᱚ ᱮᱠᱥᱤᱰᱮᱱᱴᱚᱜ ᱠᱟᱱᱟ, ᱳᱵᱷᱟᱨᱴᱮᱠ ᱮᱫᱼᱟ ᱠᱚ ᱡᱟᱦᱟᱸᱭ᱾ ᱯᱨᱚᱛᱷᱚᱢ ᱠᱟᱛᱷᱟ᱾ ᱛᱟᱯᱚᱨᱮ ᱜᱷᱟᱹᱴᱤ ᱦᱚᱨ ᱠᱟᱱᱟ, ᱜᱷᱟᱹᱴᱤ ᱦᱚᱨ ᱢᱮᱱᱫᱚ ᱞᱳᱰᱤᱝ ᱜᱟᱹᱰᱤ ᱠᱚᱫᱚ ᱵᱨᱮᱠ ᱯᱷᱮᱞ ᱨᱮᱱᱟᱜ ᱟᱹᱰᱤ ᱜᱟᱱ ᱪᱟᱱᱥ ᱢᱮᱱᱟᱜᱼᱟ᱾ ᱚᱱᱟ ᱵᱟᱝ ᱵᱚᱱ ᱴᱷᱤᱠᱟᱹ ᱫᱟᱲᱮᱭᱟᱜ ᱠᱟᱱᱟ᱾ ᱟᱵᱚ ᱵᱚᱱ ᱞᱟᱹᱭᱮᱜᱼᱟ, ᱦᱚᱸ ᱴᱷᱤᱠ ᱜᱮᱭᱟ, ᱵᱨᱮᱠ ᱠᱚᱢᱟ ᱴᱷᱤᱠ ᱜᱮᱛᱤᱧᱟ, ᱱᱟᱣᱟ ᱜᱟᱹᱰᱤ ᱠᱟᱱ ᱛᱤᱧᱟ, ᱱᱟᱣᱟ ᱜᱟᱹᱰᱤ ᱥᱟᱞᱟᱜ ᱫᱚ ᱥᱚᱢᱯᱚᱨᱠᱚ ᱵᱟᱝᱟ᱾ ᱚᱱᱮ ᱡᱮ ᱩᱱᱟᱹᱜ ᱞᱳᱰᱤᱝ ᱜᱟᱹᱰᱤ ᱪᱟᱞᱟᱜ ᱠᱟᱱᱟ, ᱚᱱᱮ ᱡᱮ ᱫᱷᱚᱨᱚ ᱡᱮ ᱪᱮᱛᱟᱱ ᱵᱚᱱ ᱨᱟᱠᱟᱵ ᱠᱟᱱᱟ, ᱴᱟᱴᱠᱟ ᱵᱨᱮᱠ ᱯᱷᱮᱞᱚᱜᱼᱟ, ᱠᱤ ᱞᱟᱛᱟᱨ ᱵᱚᱱ ᱟᱬᱜᱚᱱ ᱠᱟᱱᱟ, ᱚᱸᱰᱮ ᱦᱚᱸ ᱵᱨᱮᱠ ᱯᱷᱮᱞᱚᱜᱼᱟ᱾ ᱵᱟᱝ ᱞᱟᱹᱭᱚᱜᱼᱟ, ᱪᱮᱛᱟᱱ ᱨᱟᱠᱟᱵ ᱡᱚᱠᱷᱟᱜ ᱫᱚ ᱚᱱᱮ ᱡᱮ ᱵᱟᱝ ᱞᱟᱹᱭᱚᱜᱼᱟ, ᱯᱟᱹᱪᱷᱞᱟᱹ ᱥᱮᱫ ᱨᱩᱣᱟᱹᱲ ᱦᱤᱡᱩᱜᱼᱟ ᱟᱵᱚ ᱡᱩᱫᱤ ᱚᱱᱠᱟ ᱰᱨᱟᱭᱵᱷᱤᱝ ᱠᱚᱵᱚᱱ ᱢᱤᱥᱴᱮᱠ ᱜᱚᱫ ᱠᱟᱜᱼᱟ ᱚᱱᱠᱟᱛᱮ᱾ ᱛᱚ ᱟᱨ ᱞᱟᱛᱟᱨ ᱥᱮᱫ ᱟᱬᱜᱚ ᱡᱚᱠᱷᱟᱜ ᱫᱚ ᱩᱱ ᱡᱚᱠᱷᱟᱜ ᱵᱚᱱ ᱵᱷᱟᱹᱵᱤᱭᱟ, ᱦᱟᱯᱮ ᱤᱧ ᱦᱮᱡ ᱤᱧ ᱵᱨᱮᱠ ᱤᱧ ᱞᱮᱵᱮᱫ ᱜᱮᱭᱟ, ᱟᱫᱚ ᱵᱟᱹᱭ ᱵᱟᱹᱭ ᱛᱮ ᱵᱟᱝ ᱦᱮᱡ ᱠᱟᱛᱮ ᱯᱷᱳᱨᱛᱷ ᱜᱤᱭᱟᱨ ᱛᱮᱵᱚᱱ ᱦᱤᱡᱩᱜᱼᱟ, ᱥᱯᱤᱰ ᱛᱮᱵᱚᱱ ᱦᱤᱡᱩᱜᱼᱟ, ᱛᱟᱨᱯᱚᱨᱮ ᱵᱨᱮᱠ ᱵᱚᱱ ᱫᱟᱵᱟᱣ ᱜᱚᱫ ᱠᱟᱜᱼᱟ, ᱚᱵᱷᱤᱭᱟᱥᱞᱤ ᱵᱨᱮᱠ ᱯᱷᱮᱞᱚᱜᱼᱟ᱾ ᱵᱨᱮᱠ ᱯᱷᱮᱞ ᱞᱮᱱᱠᱷᱟᱱ ᱜᱮ ᱦᱟᱱᱛᱮ ᱱᱟᱛᱮ ᱪᱟᱞᱟᱜᱼᱟ᱾ ᱚᱱᱟ ᱦᱩᱭᱩᱜ ᱠᱟᱱᱟ ᱠᱟᱛᱷᱟ᱾ ᱛᱟᱨᱯᱚᱨᱮ ᱟᱨ ᱢᱤᱫᱴᱟᱝ ᱠᱟᱛᱷᱟ, ᱵᱨᱮᱠ ᱯᱷᱮᱞ, ᱡᱩᱫᱤ ᱵᱨᱮᱠ ᱯᱷᱮᱞᱚᱜ ᱠᱟᱱᱟ, ᱛᱚᱵᱮ ᱫᱚ ᱚᱸᱰᱮ ᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ, ᱚᱸᱰᱮ ᱫᱚ ᱮᱠᱥᱤᱰᱮᱱᱴ ᱫᱚ ᱦᱩᱭᱩᱜ ᱜᱮᱭᱟ᱾ ᱪᱮᱫᱟᱜ ᱥᱮ ᱚᱸᱰᱮ ᱢᱟ ᱱᱚᱝᱠᱟ ᱜᱚᱰᱟᱬᱤ ᱛᱟᱦᱮᱸ ᱠᱚᱜᱼᱟ, ᱚᱠᱟ ᱥᱮᱱ ᱮᱢ ᱤᱫᱤᱭᱟ? ᱡᱟᱦᱟᱸ ᱥᱮᱫ ᱜᱮ ᱟᱢ ᱫᱷᱚᱠᱟ ᱦᱩᱭᱟᱢᱟ ᱠᱤ ᱡᱟᱦᱟᱸ ᱞᱮᱠᱟ ᱨᱮ ᱠᱚᱱᱴᱨᱳᱞ ᱦᱩᱭᱟᱢᱟ, ᱡᱟᱦᱟᱸ ᱨᱮ ᱫᱷᱚᱠᱟ ᱞᱮᱱᱟ ᱡᱟᱭ ᱠᱤ ᱚᱱᱟ ᱜᱟᱹᱰᱤ ᱫᱚ ᱛᱤᱸᱜᱩᱱᱟ, ᱵᱟᱠᱷᱟᱡ ᱢᱟ ᱵᱩᱨᱩ ᱞᱟᱛᱟᱨᱮᱢ ᱟᱬᱜᱚᱱᱟ᱾ ᱛᱚ ᱚᱱᱟ ᱦᱩᱭᱩᱜ ᱠᱟᱱᱟ ᱵᱨᱮᱠ ᱯᱷᱮᱞ ᱨᱮᱱᱟᱜ ᱟᱹᱰᱤ ᱜᱟᱱ ᱮᱴᱠᱮᱴᱚᱬᱮ᱾ ᱛᱚ ᱱᱮᱜᱼᱮ ᱱᱤᱭᱟᱹ ᱠᱚ ᱛᱤᱱᱟᱹᱜ ᱜᱟᱱ ᱠᱟᱨᱚᱱ ᱛᱟᱦᱮᱱ ᱠᱟᱱᱟ ᱮᱠᱥᱤᱰᱮᱱᱴ ᱨᱮᱱᱟᱜ᱾ ᱛᱟᱯᱚᱨᱮ ᱦᱩᱭᱩᱜ ᱠᱟᱱᱟ ᱱᱮᱛᱟᱨ ᱫᱤᱱ ᱦᱚᱨ ᱵᱟᱝ ᱧᱮᱞᱚᱜ ᱠᱟᱱᱟ, ᱦᱚᱨ ᱵᱟᱝ ᱧᱮᱞᱚᱜ ᱠᱟᱱᱟ, ᱵᱟᱹᱭ ᱵᱟᱹᱭ ᱛᱮ ᱪᱟᱞᱟᱜ ᱠᱟᱛᱷᱟ ᱵᱟᱝᱟ, ᱟᱵᱚ ᱥᱯᱤᱰ ᱛᱮᱜᱮ ᱵᱚᱱ ᱪᱟᱞᱟᱜᱼᱟ᱾ ᱟᱨ ᱟᱹᱰᱤ ᱜᱟᱱ ᱰᱨᱟᱭᱵᱷᱟᱨ ᱠᱚᱫᱚ ᱯᱟᱹᱨᱣᱟᱹ ᱧᱩ ᱠᱟᱛᱮᱫ ᱠᱚ ᱪᱟᱹᱞᱩᱭᱟ᱾ ᱯᱟᱹᱨᱣᱟᱹ ᱧᱩ ᱠᱟᱛᱮᱫ ᱪᱟᱹᱞᱩ ᱠᱷᱟᱱ ᱢᱟ ᱵᱟᱝ, ᱢᱟᱱᱮ ᱫᱤᱥᱟᱹ ᱵᱟᱝ ᱛᱟᱦᱮᱱᱟ᱾ ᱫᱤᱥᱟᱹ ᱵᱟᱝ ᱛᱟᱦᱮᱱᱟ᱾ ᱫᱤᱥᱟᱹ ᱵᱟᱝ ᱛᱟᱦᱮᱱᱟ, ᱟᱹᱰᱤ ᱵᱮᱥ ᱜᱤᱧ ᱪᱟᱹᱞᱩᱭᱮᱫᱼᱟ᱾ ᱚᱱᱟ ᱯᱷᱩᱨᱛᱤ ᱨᱮᱢ ᱛᱟᱦᱮᱸ ᱠᱚᱜᱼᱟ ᱥᱮ, ᱚᱱᱟ ᱤᱫᱤ ᱠᱟᱛᱮ ᱮᱴᱠᱮᱴᱚᱬᱮ ᱦᱩᱭᱩᱜᱼᱟ᱾ ᱚᱱᱟ ᱠᱷᱟᱹᱛᱤᱨ ᱦᱚᱸ ᱮᱠᱥᱤᱰᱮᱱᱴ ᱦᱩᱭᱩᱜᱼᱟ᱾ ᱱᱚᱜᱼᱚᱭ ᱵᱟᱝ ᱧᱮᱞ ᱚᱠᱟᱧ ᱞᱟᱹᱭ ᱠᱮᱜᱼᱟ, ᱠᱩᱦᱲᱟᱹ ᱠᱷᱟᱹᱛᱤᱨ ᱦᱚᱸ ᱦᱩᱭᱩᱜ ᱜᱮᱭᱟ᱾ ᱟᱨ ᱱᱚᱜᱼᱚᱭ ᱡᱮ ᱫᱤᱥᱟᱹ ᱵᱟᱝ ᱛᱟᱦᱮᱱᱟ ᱯᱟᱹᱨᱣᱟᱹ ᱧᱩ ᱠᱟᱛᱮ, ᱚᱱᱟ ᱛᱟᱯᱚᱨᱮ ᱪᱟᱹᱞᱩ ᱚᱠᱛᱚ ᱡᱟᱹᱯᱤᱫ ᱜᱮᱭᱟ ᱠᱚ ᱢᱤᱢᱤᱫ ᱦᱚᱲ ᱫᱚ᱾ ᱥᱮᱛᱟᱜ ᱵᱮᱲᱟ ᱥᱮ ᱡᱟᱹᱯᱤᱫ ᱥᱟᱱᱟ, ᱛᱟᱯᱚᱨᱮ ᱡᱟᱛᱨᱟ ᱯᱟᱹᱴᱤ ᱵᱚᱥ ᱠᱚᱫᱚ ᱡᱟᱹᱯᱤᱫ ᱥᱟᱱᱟ ᱜᱮᱭᱟ᱾ ᱰᱨᱟᱭᱵᱷᱟᱨ ᱜᱮ ᱵᱟᱲᱟᱭᱟ ᱪᱮᱫ ᱠᱷᱟᱹᱛᱤᱨ ᱮᱠᱥᱤᱰᱮᱱᱴ ᱠᱟᱜᱼᱟᱭ, ᱢᱮᱱᱠᱷᱟᱱ ᱡᱩᱫᱤ ᱥᱟᱹᱨᱤ ᱜᱷᱚᱴᱚᱱᱟ ᱦᱩᱭ ᱠᱚᱜᱼᱟ, ᱱᱮᱜᱼᱮ ᱱᱤᱭᱟᱹ ᱠᱚ ᱵᱷᱤᱛᱤᱨ ᱠᱷᱚᱱ ᱡᱟᱦᱟᱱᱟᱜ ᱜᱮ ᱦᱩᱭ ᱠᱚᱜᱼᱟ᱾ ᱮᱠ ᱨᱮ ᱩᱱᱤ ᱥᱯᱤᱰ ᱛᱮ ᱯᱟᱨᱚᱢ ᱥᱟᱱᱟᱭᱮ ᱠᱟᱱᱟ, ᱵᱟᱭ ᱠᱚᱱᱴᱨᱳᱞ ᱫᱟᱲᱮ ᱠᱟᱜᱼᱟᱭ, ᱜᱷᱚᱞᱴᱟᱣ ᱟᱠᱟᱱᱟ᱾ ᱫᱩᱭ ᱨᱮ ᱵᱨᱮᱠ ᱯᱷᱮᱞ ᱠᱚᱜᱼᱟ᱾ ᱛᱤᱱ ᱨᱮ ᱡᱟᱛᱨᱟ ᱯᱟᱹᱴᱤ ᱜᱟᱹᱰᱤ ᱩᱡᱽᱜᱩᱨᱟᱹᱭ ᱛᱟᱦᱮᱸ ᱠᱚᱜᱼᱟᱭ, ᱱᱚᱰᱮ ᱡᱟᱹᱯᱤᱫ ᱥᱟᱱᱟᱭᱮ ᱠᱟᱱᱟ᱾ ᱪᱟᱨ ᱨᱮ ᱦᱩᱭ ᱫᱟᱲᱮᱭᱟᱜᱼᱟ ᱯᱟᱹᱨᱣᱟᱹᱭ ᱧᱩ ᱠᱟᱜᱼᱟᱭ᱾ ᱚᱱᱮ ᱚᱱᱟ ᱠᱚ ᱵᱷᱤᱛᱤᱨ ᱠᱷᱚᱱ ᱡᱟᱦᱟᱱᱟᱜ ᱜᱮ ᱦᱩᱭ ᱠᱚᱜᱼᱟ᱾ ᱟᱨ ᱫᱚ ᱮᱴᱟᱜ ᱠᱟᱱᱟ, ᱟᱵᱚ ᱜᱮᱥᱮ ᱵᱚᱱ ᱠᱷᱟᱹᱞᱤ ᱵᱚᱱ ᱫᱳᱥᱟ ᱚᱸᱰᱮ ᱫᱚ, ᱩᱱᱤ ᱟᱭᱳ ᱦᱮᱱᱟᱭᱟ᱾ ᱟᱨ ᱢᱤᱫᱴᱟᱝ ᱵᱷᱩᱞ ᱦᱩᱭᱩᱜ ᱠᱟᱱᱟ, ᱚᱠᱚᱭ ᱱᱟᱣᱟᱭ ᱪᱟᱞᱟᱜ ᱠᱟᱱᱟ, ᱩᱱᱤ ᱵᱟᱭ ᱴᱷᱤᱠᱟᱹ ᱫᱟᱲᱮᱭᱟᱜᱼᱟ᱾ ᱦᱳᱭ, ᱱᱟᱣᱟ ᱦᱚᱲ ᱫᱚ ᱵᱟᱭ ᱴᱷᱤᱠᱟᱹ ᱫᱟᱲᱮᱭᱟᱜᱼᱟ, ᱛᱚᱵᱮ ᱢᱟ ᱵᱟᱹᱭ ᱵᱟᱹᱭ ᱛᱮ ᱪᱟᱞᱟᱜ ᱠᱟᱛᱷᱟ᱾ ᱟᱫᱚ ᱵᱚᱱ ᱞᱟᱹᱭᱟ ᱪᱮᱫ, ᱚᱸᱰᱮ ᱜᱷᱟᱹᱴᱤ ᱨᱮ ᱵᱚᱸᱜᱟ ᱵᱩᱨᱩ ᱦᱮᱱᱟᱭᱟ, ᱚᱸᱰᱮ ᱮᱠᱥᱤᱰᱮᱱᱴ ᱚᱱᱟ ᱠᱷᱟᱹᱛᱤᱨ ᱦᱩᱭᱩᱜ ᱜᱮᱭᱟ᱾ ᱚᱸᱰᱮ ᱫᱚ ᱦᱩᱭᱩᱜ ᱜᱮᱭᱟ, ᱟᱢ ᱜᱮᱢ ᱠᱚᱨᱟᱣᱟ ᱪᱮᱫ, ᱦᱩᱭᱩᱜ ᱜᱮᱭᱟ᱾ ᱩᱱᱟᱹᱜ ᱛᱚ ᱚᱱᱠᱟ ᱠᱷᱟᱱ ᱢᱟ ᱡᱷᱚᱛᱚ ᱦᱚᱲ ᱜᱮᱠᱚ ᱜᱚᱡ ᱪᱟᱵᱟ ᱠᱚᱜᱼᱟ᱾ ᱪᱮᱫᱟᱜ ᱠᱚ ᱵᱮᱥ ᱛᱮᱜᱮ ᱠᱚ ᱯᱟᱨᱚᱢᱚᱜ ᱠᱟᱱᱟ? ᱛᱤᱱᱟᱹᱜ ᱜᱟᱱ ᱦᱚᱲ ᱟᱠᱚ ᱟᱠᱚᱣᱟᱜ ᱵᱷᱩᱞ ᱠᱷᱟᱹᱛᱤᱨ ᱠᱚ ᱮᱠᱥᱤᱰᱮᱱᱴᱚᱜ ᱠᱟᱱᱟ᱾ ᱟᱨ ᱚᱸᱰᱮ ᱮᱠᱥᱤᱰᱮᱱᱴ ᱫᱷᱚᱨᱚ ᱡᱮ ᱱᱩᱭᱮ ᱵᱨᱮᱠ ᱯᱷᱮᱞ ᱮᱱ ᱛᱟᱭᱟ, ᱩᱱᱤ ᱚᱠᱚᱭ ᱛᱟᱨ ᱦᱟᱸᱜ ᱮ ᱴᱷᱚᱠᱚᱨᱮᱭᱟ? ᱴᱷᱚᱠᱚᱨ ᱮᱱ ᱠᱷᱟᱱ ᱦᱟᱹᱱᱤᱭᱟᱜ ᱫᱚ ᱵᱷᱩᱞ ᱵᱟᱝ ᱛᱟᱦᱮᱱ ᱨᱮᱦᱚᱸ ᱩᱱᱤ ᱫᱚᱭ ᱫᱷᱚᱠᱟ ᱦᱚᱪᱚᱭᱮᱱᱟ᱾ ᱢᱟᱱᱮ ᱚᱱᱠᱟ ᱠᱷᱩᱵ ᱠᱚᱢ ᱦᱩᱭᱩᱜᱼᱟ, ᱵᱟᱠᱷᱟᱡ ᱫᱚ ᱱᱤᱡᱮᱨ ᱱᱤᱡᱮᱨᱟᱜ ᱵᱷᱩᱞ ᱠᱷᱟᱹᱛᱤᱨ ᱜᱮ ᱡᱟᱹᱥᱛᱤ ᱫᱚ ᱦᱩᱭᱩᱜᱼᱟ᱾ ᱛᱚ ᱱᱚᱜᱼᱚᱭ ᱱᱚᱣᱟ ᱠᱟᱛᱷᱟ ᱜᱮ ᱟᱹᱰᱤ ᱫᱩᱠ ᱵᱩᱡᱷᱟᱹᱣᱮᱱᱟ᱾ ᱛᱚ ᱱᱚᱣᱟ ᱠᱷᱚᱵᱚᱨ ᱟᱸᱡᱚᱢ ᱠᱟᱛᱮ, ᱡᱮᱦᱮᱛᱩ ᱱᱚᱣᱟ ᱟᱞᱮ ᱢᱚᱭᱩᱨᱵᱷᱚᱸᱡᱽ ᱨᱮᱱᱟᱜ ᱜᱷᱚᱴᱚᱱᱟ ᱠᱟᱱᱟ, ᱚᱱᱟ ᱞᱮ ᱞᱟᱹᱭ ᱥᱚᱫᱚᱨᱟᱜ ᱯᱮ ᱛᱟᱵᱚᱱᱟ᱾ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱟᱦᱟᱸ ᱛᱤᱱᱟᱹᱜ ᱜᱮ ᱡᱷᱚᱛᱚ ᱦᱚᱲ ᱜᱮ ᱦᱟᱸᱜ ᱰᱨᱟᱭᱵᱷᱟᱨ ᱫᱚ ᱡᱷᱚᱛᱚ ᱚᱲᱟᱜ ᱨᱮᱜᱮ ᱢᱮᱱᱟᱜ ᱵᱚᱱᱟ᱾ ᱵᱟᱭᱤᱠ ᱫᱚ ᱦᱟᱸᱜ ᱢᱮᱱᱟᱜ ᱜᱮᱭᱟ ᱯᱨᱟᱭ ᱚᱲᱟᱜ ᱨᱮ᱾ ᱢᱟᱱᱮ ᱵᱟᱭᱤᱠ ᱮᱢ ᱪᱟᱹᱞᱩᱭᱮᱫ ᱢᱟᱱᱮ ᱟᱢ ᱦᱚᱸ ᱢᱤᱫᱴᱟᱝ ᱰᱨᱟᱭᱵᱷᱟᱨ ᱠᱟᱱ ᱜᱮᱭᱟᱢ ᱦᱟᱸᱜ᱾ ᱢᱮᱱᱫᱚ ᱚᱱᱟ ᱠᱷᱟᱹᱛᱤᱨ ᱡᱟᱦᱟᱸ ᱛᱤᱱᱟᱹᱜ ᱜᱮᱵᱚᱱ ᱪᱟᱹᱞᱩᱭᱮᱫᱼᱟ ᱜᱷᱟᱹᱴᱤ ᱦᱚᱨ ᱠᱚᱛᱮ ᱫᱚ ᱠᱟᱹᱴᱤᱡ ᱥᱟᱵᱫᱷᱟᱱ ᱧᱚᱜ ᱛᱮᱵᱚᱱ ᱯᱟᱨᱚᱢᱚᱜ ᱠᱷᱟᱱ, ᱠᱷᱟᱹᱞᱤ ᱜᱷᱟᱹᱴᱤ ᱦᱚᱨ ᱥᱩᱢᱩᱝ ᱫᱚ ᱵᱟᱝᱟ, ᱡᱟᱦᱟᱱ ᱦᱚᱨ ᱛᱮᱦᱚᱸ ᱠᱟᱹᱴᱤᱡ ᱧᱮᱞ ᱧᱚᱜ ᱠᱟᱛᱮᱫ, ᱟᱨ ᱜᱷᱟᱹᱴᱤ ᱦᱚᱨ ᱛᱮᱫᱚ ᱥᱯᱮᱥᱟᱞᱤ ᱵᱟᱝ ᱦᱚᱨᱚᱵᱚᱨᱚ ᱠᱟᱛᱮᱫ ᱥᱟᱵᱫᱷᱟᱱ ᱧᱚᱜ ᱛᱮ ᱯᱟᱨᱚᱢᱚᱜ ᱫᱚᱨᱠᱟᱨ᱾ ᱟᱨ ᱵᱟᱠᱷᱟᱱ ᱫᱚ ᱟᱵᱚᱣᱟᱜ ᱡᱤᱣᱤ ᱟᱵᱚ ᱜᱮ ᱨᱤᱠᱥ ᱨᱮᱵᱚᱱ ᱰᱟᱞᱟᱭᱮᱫᱼᱟ, ᱚᱱᱟᱜᱮ ᱫᱩᱠ ᱠᱟᱛᱷᱟ ᱫᱚ᱾ ᱴᱷᱤᱠ ᱜᱮᱭᱟ ᱛᱚᱵᱮ ᱥᱟᱱᱟᱢ ᱠᱚ, ᱟᱞᱮᱭᱟᱜ ᱦᱟᱞᱚᱛ ᱦᱚᱸ ᱴᱷᱤᱠ ᱵᱟᱹᱱᱩᱜᱼᱟ, ᱟᱲᱟᱝ ᱠᱚᱦᱚᱸ ᱮᱴᱟᱜ ᱜᱮ ᱟᱸᱡᱚᱢᱚᱜ ᱠᱟᱱᱟ᱾ ᱛᱚ ᱵᱤᱴᱤ ᱦᱚᱸ ᱟᱹᱲᱤᱥ ᱜᱮ ᱵᱩᱡᱷᱟᱹᱣ ᱪᱟᱵᱟ ᱠᱮᱫ ᱛᱮ ᱜᱟᱹᱫᱩᱡᱮᱜᱼᱟᱭ, ᱦᱩᱨᱤᱭᱮᱜᱼᱟᱭ, ᱪᱤᱠᱟᱹᱭᱮᱜᱼᱟᱭ ᱵᱟᱰᱟᱭ᱾ ᱦᱮᱸ᱾ ᱛᱚ ᱱᱚᱣᱟ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾